ᱫᱤᱱᱟᱹᱢ ᱫᱤᱱ ᱜᱮ ᱥᱮᱛᱟᱜ ᱨᱮ ᱵᱮᱨᱮᱫ ᱠᱟᱛᱮ ᱟᱞᱮ ᱫᱚ ᱰᱟᱹᱝᱨᱤ ᱜᱚᱲᱟ ᱞᱮ ᱵᱚᱞᱚᱱᱟ᱾ ᱰᱟᱹᱝᱨᱤ ᱵᱟᱵᱮᱨ ᱞᱮ ᱨᱟᱲᱟᱭᱟ ᱟᱨ ᱰᱟᱹᱝᱨᱤ ᱠᱚᱞᱮ ᱤᱫᱤ ᱠᱚᱣᱟ ᱟᱹᱛᱤᱧ ᱛᱮ᱾ ᱦᱮᱞᱳ ᱜᱟᱭᱥ, ᱡᱚᱛᱚ ᱠᱚ ᱥᱮᱛᱟᱜ ᱡᱚᱦᱟᱨ᱾ ᱥᱮᱛᱟᱜ ᱥᱮᱛᱟᱜ ᱨᱮ ᱰᱟᱝᱨᱟ ᱤᱫᱤ ᱡᱟᱹᱨᱩᱲ ᱠᱟᱱᱟ᱾ ᱧᱮᱞ ᱫᱟᱲᱮ ᱠᱚ ᱠᱟᱱᱟ ᱯᱮ, ᱚᱱᱛᱮ ᱠᱚ ᱞᱟᱦᱟᱣ ᱠᱟᱱᱟ᱾ ᱛᱚ ᱤᱧ ᱪᱟᱞᱟᱜ ᱠᱟᱱᱟ, ᱟᱹᱜᱩᱭᱮᱫ ᱠᱚᱣᱟᱧ᱾ ᱰᱟᱝᱨᱟ ᱤᱫᱤ ᱠᱚ ᱡᱚᱲᱟ ᱦᱚᱸ ᱚᱱᱠᱟ ᱟᱞᱮ ᱥᱮᱫ ᱫᱚ ᱡᱟᱭᱜᱟ ᱦᱚᱸ ᱱᱚᱝᱠᱟ, ᱵᱟᱹᱭᱦᱟᱹᱲ ᱥᱮᱫ ᱤᱫᱤ ᱠᱚ ᱡᱚᱲᱟ᱾ ᱟᱨ ᱥᱮᱛᱟᱜ ᱥᱮᱛᱟᱜ ᱨᱮ ᱟᱹᱰᱤ ᱢᱚᱡᱽ ᱧᱮᱞᱚᱜ ᱠᱟᱱᱟ᱾ ᱵᱟᱹᱭᱦᱟᱹᱲ ᱤᱧ ᱛᱤᱭᱳᱜ ᱠᱮᱫᱟ ᱱᱤᱛᱚᱜ ᱫᱚ᱾ ᱧᱮᱞ ᱫᱟᱲᱮᱭᱟᱜ ᱠᱟᱱᱟ ᱯᱮ, ᱚᱸᱰᱮ ᱯᱟᱴ ᱠᱚᱞᱮ ᱮᱨ ᱵᱟᱲᱟ ᱟᱠᱟᱫᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱚᱡᱽ ᱵᱟᱹᱭᱦᱟᱹᱲ ᱧᱮᱞᱚᱜ ᱠᱟᱱᱟ᱾ ᱦᱮᱞᱳ ᱜᱟᱭᱥ, ᱡᱚᱛᱚ ᱠᱚ ᱥᱮᱛᱟᱜ ᱡᱚᱦᱟᱨ᱾ ᱟᱯᱮ ᱠᱚ ᱪᱮᱫ ᱞᱮᱠᱟ ᱢᱮᱱᱟᱜ ᱯᱮ ᱚᱱᱟ ᱫᱚ ᱤᱧ ᱫᱚ ᱵᱟᱹᱧ ᱵᱟᱲᱟᱭᱟ, ᱛᱚ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱠᱤᱱᱛᱩ ᱟᱞᱮ ᱥᱮᱫ ᱫᱚ ᱟᱹᱰᱤ ᱫᱷᱟᱢᱟᱠᱟ ᱪᱟᱞᱟᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱥᱮᱛᱟᱜ ᱠᱷᱚᱱ ᱦᱤᱜᱟᱹ ᱦᱤᱜᱟᱹ᱾ ᱦᱟᱱᱛᱮ ᱨᱮ ᱢᱤᱫ ᱦᱚᱲᱮ ᱥᱤᱭᱳᱜ ᱠᱟᱱᱟ, ᱦᱟᱱᱛᱮ ᱨᱮ ᱢᱤᱫ ᱦᱚᱲᱮ ᱥᱤᱭᱳᱜ ᱠᱟᱱᱟ, ᱟᱨ ᱚᱱᱛᱮ ᱨᱮ ᱢᱤᱫ ᱦᱚᱲᱮ ᱥᱤᱭᱳᱜ ᱠᱟᱱᱟ᱾ ᱯᱩᱨᱟᱹ ᱫᱷᱟᱢᱟᱠᱟ ᱪᱟᱞᱟᱜ ᱠᱟᱱᱟ ᱟᱞᱮ ᱥᱮᱫ ᱫᱚ ᱥᱮᱛᱟᱜ ᱠᱷᱚᱱ ᱦᱤᱜᱟᱹ ᱦᱤᱜᱟᱹ᱾ ᱟᱨ ᱱᱤᱛᱚᱜ ᱤᱧ ᱫᱚ ᱱᱚᱜᱼᱚᱭ ᱜᱟᱹᱭ ᱤᱧ ᱤᱫᱤᱭᱮᱫ ᱠᱚᱣᱟ, ᱤᱧ ᱦᱚᱸ ᱦᱤᱜᱟᱹ ᱦᱤᱜᱟᱹ ᱜᱮ᱾ ᱟᱨ ᱚᱠᱚᱭ ᱠᱚ ᱥᱮᱛᱟᱜ ᱥᱮᱛᱟᱜ ᱨᱮ ᱜᱟᱹᱭ ᱯᱮ ᱤᱫᱤᱭᱮᱫ ᱠᱚᱣᱟ, ᱪᱮᱫ ᱞᱮᱠᱟ ᱢᱚᱡᱟ ᱟᱹᱭᱠᱟᱹᱜᱼᱟ ᱥᱮᱛᱟᱜ ᱨᱮ ᱛᱟᱲᱟᱢ ᱵᱟᱲᱟ, ᱫᱟᱬᱟ ᱵᱟᱲᱟ ᱞᱮᱠᱷᱟᱡ ᱟᱯᱮ ᱯᱮ ᱵᱩᱡᱷᱟᱹᱣ ᱜᱮᱭᱟ ᱥᱮ ᱦᱚᱲᱢᱚ ᱠᱚ ᱴᱷᱤᱠ ᱧᱚᱜ ᱟᱹᱭᱠᱟᱹᱜᱼᱟ, ᱯᱷᱤᱴᱱᱮᱥ ᱛᱟᱜᱽᱲᱟ ᱧᱚᱜ ᱟᱹᱭᱠᱟᱹᱜᱼᱟ᱾ ᱟᱨ ᱟᱹᱰᱤ ᱜᱷᱟᱹᱲᱤᱡ ᱯᱮ ᱜᱤᱛᱤᱡᱚᱜᱼᱟ, ᱦᱚᱲᱢᱚ ᱠᱚ ᱫᱩᱨᱵᱚᱞᱚᱜ ᱛᱟᱯᱮᱭᱟ, ᱵᱟᱝᱠᱷᱟᱡ ᱦᱚᱲ ᱯᱮ᱾ ᱟᱨ ᱥᱮᱛᱟᱜ ᱠᱷᱚᱡ ᱫᱟᱬᱟ ᱵᱟᱲᱟᱭ ᱯᱮ, ᱛᱟᱲᱟᱢ ᱵᱟᱲᱟᱭ ᱯᱮ, ᱜᱟᱹᱭ ᱠᱚ ᱤᱫᱤ ᱵᱟᱲᱟ ᱠᱚᱯᱮ, ᱞᱟᱜᱟ ᱵᱟᱲᱟ ᱠᱚᱯᱮ᱾ ᱛᱚ ᱦᱚᱲᱢᱚ ᱯᱷᱤᱴᱱᱮᱥ ᱛᱟᱜᱽᱲᱟ ᱧᱚᱜ ᱛᱟᱦᱮᱱ ᱛᱟᱯᱮᱭᱟ᱾ ᱛᱚ ᱧᱮᱞ ᱦᱚᱪᱚ ᱯᱮ ᱦᱟᱱᱛᱮ ᱥᱩᱨ ᱠᱷᱚᱱ ᱱᱟᱦᱟᱜ ᱚᱠᱟ ᱠᱚᱨᱮ ᱠᱚ ᱥᱤᱭᱳᱜ ᱠᱟᱱ ᱛᱟᱞᱮᱭᱟ᱾ ᱱᱚᱸᱰᱮ ᱤᱧ ᱠᱩᱢᱟᱹᱝ ᱮ ᱥᱤᱭᱳᱜ ᱠᱟᱱᱟ, ᱢᱤᱫᱴᱮᱡ ᱜᱚᱲᱚᱢ ᱦᱚᱲ ᱢᱮᱱᱟᱭᱟ, ᱥᱤᱭᱳᱜ ᱠᱟᱱᱟᱭ᱾ ᱦᱟᱱᱛᱮ ᱨᱮ ᱤᱧ ᱵᱟᱵᱟ ᱫᱚ ᱟᱹᱰᱤ ᱥᱟᱺᱜᱤᱧ ᱧᱚᱜ ᱨᱮ ᱥᱤᱭᱳᱜ ᱠᱟᱱᱟ᱾ ᱧᱮᱞ ᱦᱚᱪᱚ ᱯᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱵᱟᱯᱮ ᱥᱠᱤᱯ ᱛᱟᱵᱚᱱᱟ᱾ ᱟᱨ ᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱯᱮ ᱟᱨ ᱵᱷᱤᱰᱤᱭᱳ ᱞᱟᱭᱤᱠ ᱠᱟᱛᱮ ᱥᱮᱭᱟᱨ ᱛᱟᱵᱚᱱ ᱯᱮ᱾ ᱥᱟᱯᱳᱨᱴ ᱤᱢᱟᱹᱧ ᱯᱮ, ᱟᱯᱮ ᱠᱚᱣᱟᱜ ᱢᱤᱢᱤᱫ ᱜᱚᱴᱮᱡ ᱥᱟᱯᱳᱨᱴ ᱛᱮ ᱤᱧ ᱟᱨᱦᱚᱸ ᱢᱚᱡᱽ ᱥᱮ ᱮᱴᱟᱜᱟᱜ ᱵᱷᱤᱰᱤᱭᱳᱧ ᱮᱢ ᱫᱟᱲᱮ ᱛᱟᱵᱚᱱᱟ᱾ ᱟᱞᱮ ᱰᱟᱝᱨᱟ ᱠᱤᱱ ᱞᱟᱹᱲᱦᱟᱹᱭᱚᱜ ᱧᱮᱞ ᱦᱚᱪᱚ ᱯᱮ ᱱᱤᱛᱚᱜ᱾ ᱧᱮᱞᱮᱫ ᱠᱟᱱᱟ ᱯᱮ, ᱟᱹᱰᱤ ᱡᱚᱵᱚᱨᱡᱚᱥᱛ ᱠᱤᱱ ᱞᱟᱜᱟᱣ ᱠᱟᱫᱟ᱾ ᱱᱩᱭᱴᱟᱜ ᱫᱚ ᱟᱞᱮ ᱨᱮᱱ ᱠᱟᱱᱟᱭ, ᱱᱩᱭᱴᱟᱜ ᱫᱚ ᱚᱠᱚᱭ ᱨᱮᱱ ᱠᱟᱱ ᱵᱟᱝᱮ, ᱯᱩᱨᱟ ᱠᱤᱱ ᱵᱷᱤᱲᱟᱹᱣ ᱠᱟᱱᱟ ᱵᱚᱞᱮ᱾ ᱥᱮᱛᱟᱜ ᱥᱮᱛᱟᱜ ᱨᱮᱱᱟᱜ ᱮᱠᱥᱮᱱ᱾ ᱦᱚᱲ ᱢᱟ ᱵᱟᱹᱱᱩᱜ ᱠᱚᱣᱟ, ᱚᱠᱚᱭ ᱛᱩᱞᱩᱡ ᱮᱠᱥᱮᱱ ᱥᱤᱱᱮᱢ ᱵᱮᱱᱟᱣᱟ, ᱛᱚ ᱱᱩᱠᱩ ᱛᱩᱞᱩᱡ ᱜᱮ ᱵᱮᱱᱟᱣ ᱡᱟᱹᱨᱩᱲᱟ᱾ ᱯᱮ ᱯᱩᱨᱟᱹ ᱡᱳᱨ ᱠᱟᱫᱟ, ᱦᱟᱹᱱᱤ ᱦᱚᱸ ᱱᱩᱭ ᱦᱚᱸ ᱡᱳᱨ ᱠᱟᱫᱟ, ᱚᱴᱟᱝ ᱠᱮᱫᱮ ᱛᱟᱞᱮᱭᱟ, ᱚᱴᱟᱝ ᱠᱮᱫᱮ ᱛᱟᱞᱮᱭᱟ᱾ ᱮᱭ, ᱚᱴᱟᱝ ᱠᱮᱫ ᱜᱮᱭᱟᱭ᱾ ᱧᱮᱞ ᱠᱟᱱ ᱛᱟᱞᱮ ᱯᱮ, ᱟᱹᱰᱤ ᱦᱤᱨᱳ ᱦᱚᱸ ᱛᱟᱜᱽᱲᱟ ᱜᱮ ᱛᱟᱞᱮᱭᱟ᱾ ᱜᱟᱹᱴᱷᱩ ᱜᱟᱹᱴᱷᱩ ᱜᱮᱭᱟᱭ, ᱠᱤᱱᱛᱩ ᱚᱴᱟᱝ ᱤᱫᱤ ᱠᱮᱫᱮᱭᱟᱭ᱾ ᱦᱩᱭᱟ, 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 ᱦᱩᱭᱟ᱾ ᱟᱹᱰᱤ ᱡᱷᱟᱹᱞ ᱯᱚᱪ ᱯᱚᱪ ᱤᱫᱤ ᱠᱮᱫᱮᱭᱟ᱾ ᱫᱟᱭᱟ, ᱱᱩᱭ ᱫᱚ ᱟᱨᱦᱚᱸ ᱚᱠᱟ ᱠᱷᱚᱱ ᱦᱮᱡ ᱮᱱᱟ? ᱱᱩᱭ ᱫᱚ ᱟᱞᱮ ᱨᱮᱱ ᱦᱤᱨᱳ ᱠᱟᱱ ᱜᱮᱭᱟᱭ, ᱠᱟᱹᱴᱤᱡ ᱠᱟᱱᱟᱭ᱾ ᱟᱨ ᱢᱤᱫᱴᱮᱱ ᱱᱩᱭ ᱢᱮᱱᱟᱭᱟ᱾ ᱟᱹᱰᱤ ᱡᱳᱨᱮ ᱡᱳᱨ ᱠᱟᱫᱮ ᱛᱟᱞᱮᱭᱟ᱾ ᱫᱮ, ᱩᱴᱤ ᱜᱚᱡᱮᱭᱟᱢ ᱭᱟ᱾ ᱟᱹᱰᱤ ᱨᱟᱸᱜᱟᱣ ᱨᱟᱸᱜᱟᱣ ᱠᱟᱱ ᱛᱟᱞᱮᱭᱟ ᱵᱚᱞᱮ᱾ ᱟᱞᱮ ᱯᱟᱜᱽᱞᱟ ᱫᱚ ᱪᱮᱫ ᱵᱟᱝ ᱵᱩᱡᱷᱟᱹᱜ ᱠᱟᱱᱟ᱾ ᱚᱴᱟᱝ ᱠᱮᱫᱮᱭᱟ, ᱚᱴᱟᱝ ᱠᱮᱫᱮᱭᱟ, ᱟᱞᱮ ᱨᱮᱱ ᱯᱩᱨᱟᱹᱭ ᱚᱴᱟᱝ ᱠᱮᱫᱮᱭᱟ᱾ ᱧᱮᱞ ᱫᱟᱲᱮᱭᱟᱜ ᱠᱟᱱᱟ ᱯᱮ, ᱢᱤᱫᱴᱮᱡ ᱜᱟᱨᱞᱯᱷᱨᱮᱱᱰ ᱠᱟᱱᱟ ᱛᱟᱭ ᱥᱮ ᱪᱮᱫ ᱱᱚᱣᱟ ᱫᱚ? ᱚᱱᱠᱟ ᱜᱤᱧ ᱧᱮᱞᱮᱫ ᱛᱟᱭᱟ ᱱᱚᱡᱚᱨ᱾ ᱧᱮᱞ ᱠᱟᱱᱟ ᱯᱮ᱾ ᱢᱤᱫᱴᱮᱡ ᱜᱟᱨᱞᱯᱷᱨᱮᱱᱰ ᱠᱟᱱᱟ ᱛᱟᱭ ᱥᱮ ᱪᱮᱫ? ᱢᱤᱫᱴᱮᱡ ᱠᱩᱲᱤ ᱫᱚ ᱵᱟᱱᱟ ᱦᱚᱲ ᱠᱤᱱ ᱤᱭᱟᱹ ᱠᱟᱱᱟ ᱥᱮ ᱚᱱᱠᱟ ᱜᱮ ᱢᱮᱫᱦᱟ ᱧᱮᱞᱚᱜ ᱠᱟᱱ ᱛᱟᱹᱠᱤᱱᱟ᱾ ᱧᱮᱞ ᱫᱟᱲᱮᱭᱟᱜ ᱠᱟᱱᱟ ᱯᱮ, ᱯᱚᱨᱟ ᱵᱚᱞᱮ ᱠᱤᱱ ᱵᱷᱤᱲᱟᱹᱣ ᱠᱟᱱᱟ᱾ ᱦᱟᱱᱮ ᱱᱚᱛᱮ ᱨᱮ ᱠᱩᱲᱤ ᱫᱚ ᱢᱮᱱᱟᱭᱟ, ᱦᱟᱱᱮ ᱦᱟᱹᱱᱤ ᱠᱟᱱᱟ ᱛᱟᱭᱟ, ᱱᱚᱝᱠᱟ ᱫᱚ ᱦᱩᱭᱩᱜ ᱠᱟᱱᱟ᱾ ᱱᱤᱛ ᱟᱨᱟᱢ ᱛᱮ ᱫᱟᱹᱲ ᱵᱟᱲᱟᱭᱮᱫᱟ᱾ ᱚᱱᱠᱟᱱ ᱜᱮᱭᱟ ᱠᱚ ᱠᱩᱲᱤ ᱫᱚ, ᱧᱮᱞ ᱠᱮᱫᱮ ᱯᱮ ᱦᱟᱹᱱᱤ᱾ ᱟᱫᱚ ᱟᱨᱟᱢ ᱛᱮ ᱦᱟᱱᱛᱮ ᱨᱮ ᱵᱤᱱᱫᱟᱥ ᱢᱮᱱᱟᱭᱟ, ᱱᱩᱠᱤᱱ ᱚᱸᱰᱮ ᱵᱷᱤᱲᱟᱹᱣ ᱦᱚᱴᱚ ᱠᱟᱜ ᱠᱤᱱᱟ᱾ ᱧᱮᱞ ᱫᱟᱲᱮ ᱠᱤᱱ ᱠᱟᱱᱟ ᱯᱮ ᱯᱩᱨᱟ᱾ ᱵᱟᱝ ᱵᱷᱟᱜᱮ ᱠᱤᱱ ᱵᱷᱟᱜᱟᱜ ᱠᱟᱱᱟ ᱱᱤᱛ ᱦᱚᱸ᱾ 1-1.5 ᱜᱷᱚᱱᱴᱟ ᱜᱟᱱ ᱦᱩᱭᱩᱜ ᱠᱟᱱᱟ ᱥᱮ ᱪᱮᱫ? ᱵᱟᱭ ᱵᱷᱟᱜᱟᱜ ᱠᱟᱱ ᱛᱟᱞᱮᱭᱟ ᱟᱞᱮ ᱨᱮᱱ ᱦᱚᱸ᱾ ᱱᱚᱜᱼᱚᱭ ᱡᱳᱨ ᱫᱟᱭ ᱪᱩᱯᱩᱫ ᱩᱨᱤᱡ ᱠᱟᱛᱮ᱾ ᱯᱩᱨᱟ ᱢᱮᱫᱦᱟ ᱧᱮᱞ ᱛᱟᱹᱠᱤᱱ ᱯᱮ ᱪᱮᱫ ᱞᱮᱠᱟ ᱠᱤᱱ ᱵᱷᱤᱲᱟᱹᱣ ᱠᱟᱱᱟ᱾ ᱯᱷᱟᱭᱱᱟᱞᱤ ᱱᱤᱛᱚᱜ ᱫᱚᱧ ᱛᱚᱞ ᱪᱟᱵᱟ ᱠᱮᱫ ᱠᱚᱣᱟ᱾ ᱧᱮᱞ ᱫᱟᱲᱮ ᱠᱟᱱᱟ ᱯᱮ, ᱱᱚᱛᱮ ᱨᱮᱧ ᱛᱚᱞ ᱠᱟᱜ ᱠᱚᱣᱟ, ᱦᱟᱱᱛᱮ ᱨᱮ ᱟᱨ ᱦᱟᱱᱛᱮ ᱨᱮ ᱢᱮᱱᱟᱜ ᱠᱚᱣᱟ᱾ ᱛᱚᱞ ᱵᱟᱲᱟ ᱠᱮᱫ ᱠᱚᱣᱟ, ᱛᱚᱞ ᱪᱟᱵᱟ ᱠᱮᱫ ᱠᱚᱣᱟᱧ᱾ ᱟᱫᱚᱧ ᱧᱮᱞ ᱦᱚᱪᱚ ᱯᱮᱭᱟ ᱟᱞᱮ ᱥᱮᱱᱟᱜ ᱵᱟᱹᱫᱽ ᱫᱚ ᱦᱚᱸᱜᱼᱚ ᱱᱚᱝᱠᱟ᱾ ᱟᱹᱣᱨᱤ ᱞᱮ ᱥᱤ ᱪᱟᱵᱟᱭᱟ᱾ ᱟᱨ ᱟᱫᱚᱢᱟᱜ ᱫᱚ ᱚᱱᱠᱟ ᱠᱚ ᱠᱷᱮᱛ ᱥᱤ ᱵᱟᱲᱟ ᱪᱟᱵᱟ ᱠᱟᱫᱟ᱾ ᱤᱧ ᱵᱟᱵᱟ ᱫᱚ ᱦᱟᱱᱛᱮ ᱨᱮ ᱥᱤᱭᱮᱫ ᱠᱟᱱᱟ, ᱦᱟᱱᱛᱮ ᱦᱟᱱᱮ ᱯᱟᱲ ᱜᱚᱰᱟ ᱥᱮᱫ ᱨᱮ᱾ ᱚᱱᱛᱮ ᱨᱮ ᱤᱧ ᱵᱟᱵᱟ ᱫᱚ ᱥᱤᱭᱮᱫ ᱠᱟᱱᱟ, ᱚᱱᱛᱮ ᱨᱮ ᱢᱮᱱᱟᱭᱟ ᱠᱩᱢᱟᱹᱝ᱾ ᱛᱚ ᱠᱩᱢᱟᱹᱝ ᱤᱧ ᱧᱮᱞ ᱦᱚᱪᱚ ᱯᱮᱭᱟ ᱦᱟᱸᱜ ᱪᱮᱫ ᱞᱮᱠᱟ ᱥᱤᱭᱮᱫ ᱠᱟᱱᱟ᱾ ᱯᱩᱨᱟᱹ ᱡᱳᱨᱮ ᱞᱟᱜᱟᱣ ᱠᱟᱫᱟ, ᱧᱮᱞ ᱫᱟᱲᱮᱭᱟᱜ ᱠᱟᱱᱟ ᱠᱩᱢᱟᱹᱝ᱾ ᱤᱧ ᱪᱟᱞᱟᱜ ᱱᱤᱛᱚᱜ ᱵᱷᱤᱰᱤᱭᱳ ᱤᱧ ᱫᱮᱠᱷᱟᱣ ᱯᱮᱭᱟ ᱪᱮᱫ ᱞᱮᱠᱟ ᱥᱤᱭᱮᱫ ᱠᱟᱱᱟ᱾ ᱟᱨ ᱟᱯᱮ ᱥᱮᱫ ᱫᱚ ᱧᱮᱞ ᱠᱟᱹᱧ ᱡᱷᱟᱲᱠᱷᱚᱸᱰ ᱥᱮᱱᱟᱜ ᱦᱟᱥᱟ ᱫᱚ ᱤᱱᱠᱟᱱ ᱱᱟᱦᱮᱞ ᱫᱚ ᱵᱟᱝ ᱥᱤᱭᱟ᱾ ᱛᱚ ᱟᱞᱮ ᱥᱮᱱᱟᱜ ᱦᱟᱥᱟ ᱫᱚ ᱚᱱᱠᱟ ᱞᱟᱹᱵᱤᱫ ᱜᱮᱭᱟ᱾ ᱟᱹᱰᱤ ᱢᱚᱡᱽ ᱥᱤᱭᱟ ᱥᱮ ᱟᱹᱰᱤ ᱵᱮᱥ ᱜᱮᱭᱟ᱾ ᱥᱤ ᱵᱟᱲᱟᱭ ᱞᱟᱹᱜᱤᱫ ᱦᱚᱸ ᱵᱟᱝ ᱦᱟᱨᱚᱱᱟ, ᱟᱹᱰᱤ ᱢᱚᱡᱽ, ᱢᱚᱡᱽ ᱛᱮᱜᱮ᱾ ᱟᱫᱚ ᱧᱮᱞ ᱤᱧ ᱦᱟᱸᱜ ᱠᱩᱢᱟᱹᱝ ᱪᱮᱫ ᱞᱮᱠᱟ ᱥᱤᱭᱮᱫ ᱠᱟᱱᱟ᱾ ᱟᱨ ᱫᱟᱜ ᱵᱟᱝᱛᱮ ᱩᱱᱤ ᱫᱚ ᱦᱚᱸ ᱵᱟᱝ ᱦᱩᱭ ᱠᱟᱱᱟ, ᱵᱟᱝᱠᱷᱟᱱ ᱴᱨᱟᱠᱴᱟᱨ ᱞᱟᱜᱟᱣ ᱠᱟᱛᱮ ᱱᱚᱣᱟ ᱫᱚ ᱡᱚᱛᱚ ᱥᱤ ᱪᱟᱵᱟ ᱠᱚᱜᱼᱟ᱾ ᱫᱟᱜ ᱱᱮᱥ ᱫᱚ ᱟᱞᱮ ᱥᱮᱫ ᱟᱹᱰᱤ ᱛᱟᱭᱚᱢ ᱦᱮᱡ ᱮᱱᱟ, ᱛᱷᱚᱲᱟ ᱛᱷᱚᱲᱟ ᱦᱮᱡ ᱠᱟᱱᱟ, ᱡᱟᱹᱯᱟᱹᱭ ᱛᱮ ᱱᱤᱛ ᱫᱷᱟᱹᱵᱤᱡ ᱵᱟᱝ ᱦᱮᱡ ᱠᱟᱱᱟ ᱯᱩᱨᱟᱹ᱾ ᱵᱟᱝᱠᱷᱟᱡ ᱫᱚ ᱱᱤᱭᱟᱹ ᱠᱚ ᱫᱤᱱ ᱫᱚ ᱮᱱᱛᱮᱫ ᱯᱩᱨᱟᱹ ᱰᱟᱵᱚᱞ ᱥᱤ ᱵᱟᱲᱟᱭ